ᱥᱟᱱᱟᱢ ᱠᱚᱜᱮ ᱡᱚᱦᱟᱨ᱾ ᱦᱮᱸ ᱢᱟ ᱡᱚᱦᱟᱨ᱾ ᱛᱮᱦᱮᱧ ᱦᱚᱸ ᱢᱤᱫᱴᱟᱝ ᱱᱟᱣᱟ ᱵᱷᱤᱰᱤᱭᱳ ᱟᱹᱜᱩ ᱠᱟᱛᱮ ᱦᱮᱡ ᱮᱱ ᱛᱟᱵᱚᱱᱟ, ᱡᱟᱦᱟᱸ ᱫᱚ ᱠᱩᱠᱞᱤ ᱛᱮᱞᱟ ᱟᱠᱷᱲᱟ᱾ ᱟᱫᱚ ᱡᱟᱣ ᱞᱮᱠᱟ ᱜᱮ ᱛᱮᱦᱮᱧ ᱦᱚᱸ ᱟᱯᱮ ᱠᱚᱣᱟᱜ ᱠᱩᱠᱞᱤ ᱨᱮᱱᱟᱜ ᱛᱮᱞᱟᱭ ᱮᱢ ᱛᱟᱵᱚᱱᱟ ᱟᱵᱚ ᱥᱟᱢᱟᱝ ᱨᱮ ᱫᱩᱲᱩᱵ ᱟᱠᱟᱱᱟ ᱵᱤᱱᱛᱤ ᱜᱩᱨᱩ ᱢᱟᱹᱱ ᱞᱚᱵᱟ ᱢᱩᱨᱢᱩ ᱜᱚᱢᱠᱮ᱾ ᱢᱟ ᱡᱚᱦᱟᱨ᱾ ᱜᱚᱢᱠᱮ ᱦᱚᱸ ᱡᱚᱦᱟᱨ ᱜᱮ᱾ ᱟᱫᱚ ᱛᱮᱦᱮᱧ ᱟᱵᱚᱨᱮᱱ ᱧᱮᱧᱮᱞᱤᱭᱟᱹ ᱠᱚ ᱱᱚᱝᱠᱟᱱᱟᱜ ᱠᱩᱠᱞᱤ ᱠᱚ ᱫᱚᱦᱚ ᱟᱠᱟᱫᱟ ᱡᱮ ᱴᱩᱰᱩ ᱨᱩᱥᱤᱠᱟ 2.0 ᱚᱯᱷᱤᱥ ᱠᱩᱠᱞᱤ ᱫᱚᱦᱚ ᱟᱠᱟᱫᱟᱭ, ᱜᱚᱢᱠᱮ, ᱵᱟᱦᱟ ᱟᱨ ᱢᱟᱜ ᱢᱚᱬᱮ ᱫᱚ ᱵᱷᱮᱜᱟᱨ ᱜᱮᱭᱟ ᱥᱮ ᱢᱤᱫ ᱜᱮᱭᱟ? ᱟᱨ ᱚᱠᱟᱴᱟᱜ ᱢᱟᱲᱟᱝ ᱵᱚ ᱵᱚᱸᱜᱟᱜᱼᱟ? ᱱᱚᱣᱟ ᱵᱟᱠᱷᱨᱟ ᱛᱮᱵᱤᱱ ᱞᱟᱹᱭᱟ᱾ ᱟᱫᱚ ᱵᱟᱦᱟ ᱟᱨ ᱢᱟᱜ ᱢᱚᱬᱮ ᱫᱚ ᱱᱚᱜᱼᱚᱭ ᱛᱚ ᱞᱟᱹᱭ ᱨᱮᱜᱮ ᱵᱩᱡᱷᱟᱹᱜ ᱠᱟᱱᱟ ᱵᱷᱮᱜᱟᱨ ᱜᱮᱭᱟ᱾ ᱟᱪᱪᱷᱟ᱾ ᱢᱮᱱᱠᱷᱟᱱ ᱵᱚᱸᱜᱟ ᱠᱚᱫᱚ ᱤᱱᱠᱩ ᱜᱮ᱾ ᱟᱨ ᱚᱱᱟ ᱫᱚ ᱡᱟᱦᱮᱨ ᱨᱮᱜᱮ ᱵᱚᱸᱜᱟ ᱦᱚᱸ ᱵᱚᱸᱜᱟᱜᱼᱟ᱾ ᱟᱫᱚ ᱛᱟᱦᱚᱞᱮ ᱯᱳᱭᱞᱳ ᱵᱟᱰᱟᱭ ᱦᱩᱭᱩᱜᱼᱟ ᱡᱮ ᱵᱟᱦᱟ ᱫᱚ ᱪᱮᱫ ᱠᱟᱨᱚᱱ ᱟᱨ ᱢᱟᱜ ᱢᱚᱬᱮ ᱪᱮᱫ ᱠᱟᱨᱚᱱ᱾ ᱵᱟᱦᱟ ᱨᱮᱱᱟᱜ ᱠᱟᱨᱚᱱ ᱫᱚ ᱦᱩᱭᱩᱜ ᱠᱟᱱᱟ ᱡᱮ ᱱᱚᱜᱼᱚᱭ ᱡᱮ ᱟᱵᱚ ᱫᱚ ᱫᱟᱨᱮ ᱱᱟᱹᱲᱤ ᱱᱤᱨᱵᱷᱚᱨ ᱛᱟᱵᱚᱱ ᱡᱤᱵᱚᱱ ᱡᱤᱵᱤᱠᱟ᱾ ᱦᱳᱭ᱾ ᱢᱟᱱᱮ ᱫᱟᱨᱮ ᱠᱷᱚᱱ ᱜᱮ ᱡᱟᱦᱟᱸ ᱡᱚᱜ ᱠᱟᱱᱟ, ᱵᱟᱦᱟᱜ ᱠᱟᱱᱟ, ᱥᱟᱠᱟᱢ ᱠᱚ, ᱪᱷᱟᱞ ᱠᱚ, ᱵᱟᱠᱞᱟᱜ ᱠᱚ, ᱚᱱᱟ ᱜᱮᱵᱚᱱ ᱡᱚᱢ ᱮᱫᱟ᱾ ᱫᱟ ᱠᱚ, ᱨᱮᱦᱮᱫ ᱥᱮᱸᱫᱮᱫ, ᱡᱟ ᱠᱤᱪᱷᱩ᱾ ᱡᱟᱦᱟᱸ ᱛᱤᱱᱟᱹᱜ ᱜᱮ ᱡᱟᱦᱟᱸ ᱞᱮᱠᱟ ᱛᱮᱜᱮ, ᱮᱠᱢᱟᱛᱨᱚ ᱫᱟᱨᱮ ᱠᱷᱚᱱ ᱜᱮ ᱡᱚᱢᱟᱜ ᱵᱚᱱ ᱧᱟᱢ ᱮᱫᱟ᱾ ᱛᱟᱛᱮ ᱵᱤᱨ ᱵᱩᱨᱩ ᱨᱮᱱᱟᱜ ᱥᱟᱨᱡᱚᱢ ᱢᱟᱛᱠᱚᱢ ᱦᱩᱭᱩᱜ, ᱟᱨ ᱩᱫ ᱯᱩᱴᱠᱟᱹ ᱦᱩᱭᱩᱜ, ᱡᱟᱦᱟᱱᱟᱜ ᱜᱮ ᱫᱟᱨᱮ ᱠᱷᱚᱱ ᱜᱮᱵᱚᱱ ᱧᱟᱢ ᱮᱫᱟ᱾ ᱦᱮᱸ᱾ ᱟᱫᱚ ᱚᱱᱟ ᱫᱚ ᱚᱠᱚᱭ ᱮᱢᱟᱵᱚᱱ ᱠᱟᱱᱟᱭ? ᱥᱤᱨᱡᱚᱱᱤᱡ᱾ ᱥᱤᱨᱡᱚᱱᱤᱡ᱾ ᱟᱫᱚ ᱚᱱᱟᱛᱮ ᱚᱱᱟ ᱱᱟᱣᱟ ᱡᱤᱱᱤᱥ ᱵᱚᱸᱜᱟ ᱵᱩᱨᱩ ᱴᱷᱮᱱ ᱵᱟᱝ ᱥᱩᱯᱨᱩᱫ ᱠᱟᱛᱮ ᱥᱮ ᱩᱱᱠᱩ ᱴᱷᱮᱱ ᱯᱟᱨᱢᱤᱥᱚᱱ ᱵᱟᱝ ᱦᱟᱛᱟᱣ ᱠᱟᱛᱮ ᱟᱵᱚ ᱵᱟᱵᱚᱱ ᱡᱚᱢᱟ᱾ ᱟᱪᱪᱷᱟ᱾ ᱱᱚᱣᱟ ᱜᱮ ᱦᱩᱭᱩᱜ ᱠᱟᱱᱟ ᱵᱟᱦᱟ ᱨᱮᱱᱟᱜ ᱢᱩᱞ ᱠᱟᱛᱷᱟ ᱫᱚ᱾ ᱚᱱᱟᱛᱮ ᱟᱵᱚ ᱩᱱᱠᱩ ᱴᱷᱮᱱ ᱵᱚᱱ ᱮᱢ ᱪᱟᱞᱟ, ᱟᱫᱚ ᱚᱱᱟ ᱥᱟᱛᱟᱨᱮ ᱟᱵᱚ ᱵᱚᱱ ᱡᱚᱢᱟ᱾ ᱟᱪᱪᱷᱟ᱾ ᱱᱚᱣᱟ ᱦᱩᱭᱩᱜ ᱠᱟᱱᱟ ᱵᱟᱦᱟ ᱨᱮᱱᱟᱜ ᱠᱟᱨᱚᱱ᱾ ᱟᱫᱚ ᱚᱱᱟᱨᱮ ᱥᱟᱨᱡᱚᱢ ᱜᱮᱞᱮ, ᱢᱟᱱᱮ ᱥᱟᱨᱡᱚᱢ ᱵᱟᱦᱟ, ᱦᱳᱭ, ᱟᱨ ᱢᱟᱛᱠᱚᱢ ᱜᱮᱞᱮ ᱜᱮᱵᱚᱱ ᱵᱚᱸᱜᱟᱭᱟ ᱵᱤᱥᱮᱥ ᱠᱟᱭᱛᱮ᱾ ᱪᱮᱫᱟᱜ? ᱟᱫᱚ ᱚᱱᱟ ᱫᱚ ᱞᱟᱦᱟ ᱨᱤᱧ ᱞᱟᱹᱭ ᱟᱠᱟᱫ ᱛᱟᱵᱚᱱᱟ ᱡᱮ ᱵᱚᱸᱜᱟ ᱵᱩᱨᱩ ᱠᱚᱫᱚ ᱫᱟᱨᱮ ᱨᱩᱯ ᱛᱮᱠᱚ ᱨᱚᱦᱚᱭ ᱠᱟᱱᱟ ᱢᱚᱧᱪᱚᱯᱩᱨᱤ ᱨᱮ᱾ ᱛᱟᱦᱚᱞᱮ ᱢᱟᱨᱟᱝ ᱵᱩᱨᱩ ᱫᱚ ᱦᱩᱭᱩᱜ ᱠᱟᱱᱟ ᱥᱟᱨᱡᱚᱢ ᱫᱟᱨᱮ, ᱟᱨ ᱡᱟᱦᱮᱨ ᱮᱨᱟ ᱫᱚ ᱦᱩᱭᱩᱜ ᱠᱟᱱᱟ ᱢᱟᱛᱠᱚᱢ ᱫᱟᱨᱮ᱾ ᱚᱱᱟᱛᱮ ᱚᱱᱟ ᱥᱟᱨᱡᱚᱢ ᱵᱟᱦᱟ ᱟᱨ ᱢᱟᱛᱠᱚᱢ ᱜᱮᱞᱮ ᱫᱚ ᱮᱠᱟᱞ ᱵᱟᱦᱟ ᱨᱮᱫᱚ ᱟᱬᱜᱚ ᱜᱮ ᱦᱩᱭᱩᱜᱼᱟ᱾ ᱟᱪᱪᱷᱟ, ᱟᱪᱪᱷᱟ᱾ ᱟᱨ ᱚᱱᱟ ᱨᱮᱱᱟᱜ ᱥᱚᱢᱚᱭ ᱫᱚ ᱦᱩᱭᱩᱜ ᱠᱟᱱᱟ ᱵᱟᱦᱟ ᱵᱚᱸᱜᱟ᱾ ᱟᱫᱚ ᱟᱹᱰᱤ ᱜᱩᱨᱩ ᱠᱚ ᱞᱟᱹᱭ ᱠᱟᱫᱟ ᱵᱟᱦᱟ ᱵᱚᱸᱜᱟ ᱢᱩᱞᱩᱜ 5 ᱢᱟᱦᱟ, ᱟᱨ ᱟᱹᱰᱤ ᱜᱩᱨᱩ ᱠᱚ ᱞᱟᱹᱭ ᱠᱟᱫᱟ ᱠᱩᱱᱟᱹᱢᱤ᱾ ᱟᱫᱚ ᱚᱱᱟ ᱫᱚ ᱵᱮᱥᱤ ᱢᱟᱨᱟᱝ ᱠᱟᱛᱷᱟ ᱫᱚ ᱵᱟᱝ ᱠᱟᱱᱟ, ᱚᱠᱟ ᱫᱤᱥᱚᱢ ᱠᱚ ᱜᱚᱴᱟᱭᱟ ᱚᱱᱟᱜᱮ᱾ 5 ᱢᱟᱦᱟ ᱠᱷᱟᱱ ᱞᱚᱜᱚᱱᱚᱜᱼᱟ ᱵᱚᱱ ᱟᱵᱚ ᱜᱮ᱾ ᱦᱳᱭ᱾ ᱮᱸᱰᱮᱠᱷᱟᱱ ᱟᱹᱰᱤ ᱫᱤᱱ ᱯᱟᱞᱚᱱ ᱵᱟᱝ ᱦᱩᱭᱩᱜ ᱛᱟᱵᱚᱱᱟ᱾ ᱵᱟᱝ ᱦᱩᱭᱩᱜ ᱛᱟᱵᱚᱱᱟ᱾ ᱚᱱᱟ ᱛᱮᱠᱚ 5 ᱢᱟᱦᱟ ᱟᱠᱟᱫᱟ᱾ ᱟᱨ ᱵᱟᱠᱷᱟᱱ ᱠᱩᱱᱟᱹᱢᱤ ᱫᱚ ᱡᱷᱚᱛᱚ ᱠᱷᱚᱱ ᱵᱚᱸᱜᱟ ᱵᱩᱨᱩ ᱫᱚ ᱵᱩᱜᱤ ᱫᱤᱱ ᱠᱟᱱᱟ᱾ ᱟᱪᱪᱷᱟ, ᱟᱪᱪᱷᱟ᱾ ᱟᱫᱚ ᱛᱟᱦᱚᱞᱮ ᱵᱟᱦᱟ ᱫᱚ ᱵᱩᱡᱷᱟᱹᱣ ᱮᱱᱟ ᱡᱮ ᱱᱟᱣᱟ ᱥᱟᱠᱟᱢ, ᱱᱟᱣᱟ ᱵᱟᱦᱟ, ᱱᱟᱣᱟ ᱡᱚ ᱡᱚᱢ ᱨᱮᱱᱟᱜ ᱯᱟᱨᱢᱤᱥᱚᱱ ᱦᱟᱛᱟᱣ ᱦᱩᱭᱩᱜ ᱠᱟᱱᱟ ᱵᱟᱦᱟ᱾ ᱵᱟᱦᱟ ᱫᱚ᱾ ᱤᱱᱟᱹ ᱛᱟᱭᱚᱢ ᱢᱟᱜ ᱢᱚᱬᱮ ᱫᱚ ᱪᱮᱫ ᱠᱟᱱᱟ? ᱢᱟᱜ ᱢᱚᱬᱮ ᱨᱮᱱᱟᱜ ᱫᱮᱵᱟ ᱥᱮᱵᱟ ᱦᱚᱸ ᱴᱷᱤᱠ ᱚᱱᱠᱟᱱ ᱜᱮᱭᱟ᱾ ᱛᱚᱵᱮ ᱠᱷᱟᱱ ᱚᱱᱟ ᱨᱮᱱᱟᱜ ᱢᱟᱜ ᱢᱚᱬᱮ ᱨᱮᱱᱟᱜ ᱢᱟᱱᱮ ᱫᱚ ᱦᱩᱭᱩᱜ ᱠᱟᱱᱟ ᱡᱮ 5 ᱥᱮᱨᱢᱟ ᱪᱷᱟᱰᱟ ᱪᱷᱟᱰᱟ ᱩᱱᱠᱩ ᱢᱚᱬᱮ ᱠᱚᱵᱚᱱ ᱢᱟᱜ ᱟᱠᱚᱣᱟ᱾ ᱢᱟᱜ ᱟᱠᱚᱣᱟ᱾ ᱢᱟᱱᱮ ᱥᱮᱬᱟ ᱫᱟᱲᱮ ᱛᱮᱵᱚᱱ ᱵᱚᱸᱜᱟᱜᱼᱟ᱾ ᱵᱟᱦᱟ ᱨᱮᱫᱚ ᱥᱤᱢ ᱵᱩᱥᱟᱹᱜ ᱛᱮᱵᱚᱱ ᱵᱚᱸᱜᱟᱜᱼᱟ᱾ ᱦᱳᱭ᱾ ᱢᱟᱜ ᱢᱚᱬᱮ ᱫᱚ ᱥᱮᱬᱟ ᱫᱟᱲᱮ ᱢᱟᱱᱮ ᱢᱮᱨᱚᱢ ᱛᱮᱵᱚᱱ ᱵᱚᱸᱜᱟᱜᱼᱟ᱾ ᱦᱚᱸᱜᱼᱚ ᱱᱟ ᱜᱮ ᱦᱩᱭᱩᱜ ᱠᱟᱱᱟ ᱛᱚᱯᱷᱟᱛ᱾ ᱛᱚᱯᱷᱟᱛ ᱫᱚ᱾ ᱟᱨ ᱚᱠᱛᱚ ᱦᱚᱸ ᱚᱱᱟ ᱛᱚᱯᱷᱟᱛᱚᱜ ᱠᱟᱱᱟ, ᱚᱱᱟ ᱫᱚ ᱦᱩᱭᱩᱜ ᱠᱟᱱᱟ ᱵᱟᱹᱭᱥᱟᱹᱠᱷ ᱵᱚᱸᱜᱟ ᱠᱩᱱᱟᱹᱢᱤ᱾ ᱟᱪᱪᱷᱟ᱾ ᱛᱟᱦᱞᱮ ᱥᱚᱢᱚᱭ ᱨᱮᱱᱟᱜ ᱦᱚᱸ ᱛᱚᱯᱷᱟᱛ ᱢᱮᱱᱟᱜᱼᱟ ᱟᱨ ᱠᱟᱨᱚᱱ ᱨᱮᱱᱟᱜ ᱦᱚᱸ ᱛᱚᱯᱷᱟᱛ ᱢᱮᱱᱟᱜᱼᱟ᱾ ᱠᱤᱱᱛᱩ ᱵᱚᱸᱜᱟ ᱠᱚᱫᱚ ᱤᱱᱠᱩ ᱜᱮ, ᱟᱨ ᱵᱚᱸᱜᱟ ᱴᱷᱟᱶ ᱦᱚᱸ ᱚᱱᱟᱜᱮ, ᱡᱟᱦᱮᱨ ᱜᱮ᱾ ᱚᱱᱟ ᱫᱚ ᱥᱟᱨᱡᱚᱢ ᱢᱟᱛᱠᱚᱢ ᱡᱚᱠᱷᱚᱱ ᱵᱟᱦᱟ ᱜᱮᱞᱮᱜᱼᱟ, ᱩᱱ ᱥᱚᱢᱚᱭ ᱵᱚᱸᱜᱟᱜᱼᱟ, ᱵᱟᱦᱟ ᱵᱚᱸᱜᱟ ᱢᱩᱞᱩᱜ ᱨᱮ, ᱟᱨ ᱢᱟᱜ ᱢᱚᱬᱮ ᱫᱚ ᱵᱟᱹᱭᱥᱟᱹᱠᱷ ᱵᱚᱸᱜᱟ ᱵᱚᱱ ᱢᱟᱜ ᱢᱚᱬᱮᱜᱼᱟ᱾ ᱟᱪᱪᱷᱟ᱾ ᱠᱟᱨᱚᱱ ᱫᱚ 5 ᱥᱮᱨᱢᱟ ᱪᱷᱟᱰᱟ ᱪᱷᱟᱰᱟ, ᱢᱟᱱᱮ ᱯᱨᱚᱛᱮᱠ ᱥᱮᱨᱢᱟ ᱫᱚ ᱵᱟᱝ᱾ ᱵᱟᱦᱟ ᱫᱚ ᱥᱟᱞᱮ ᱠᱮ ᱥᱟᱞᱮ᱾ ᱥᱟᱞᱮ ᱠᱮ ᱥᱟᱞᱮ᱾ ᱯᱨᱚᱛᱮᱠ ᱵᱚᱪᱷᱚᱨ᱾ ᱦᱳᱭ᱾ ᱢᱮᱱᱠᱷᱟᱱ ᱢᱟᱜ ᱢᱚᱬᱮ ᱫᱚ 5 ᱥᱮᱨᱢᱟ ᱨᱮ ᱢᱤᱫ ᱫᱷᱟᱣ᱾ ᱢᱤᱫ ᱫᱷᱟᱣ᱾ ᱢᱚᱬᱮ ᱠᱚᱵᱚᱱ ᱢᱟᱜ ᱟᱠᱚᱣᱟ᱾ ᱚᱱᱟᱜᱮ ᱦᱩᱭᱩᱜ ᱠᱟᱱᱟ ᱢᱟᱜ ᱢᱚᱬᱮ᱾ ᱢᱟᱜ ᱢᱚᱬᱮ᱾ ᱦᱚᱭᱛᱚ ᱵᱩᱡᱷᱟᱹᱣ ᱮᱱᱟ᱾ ᱟᱪᱪᱷᱟ᱾ ᱛᱟᱦᱚᱞᱮ ᱱᱚᱣᱟ ᱨᱮᱫᱚ ᱯᱳᱭᱞᱳ ᱛᱮᱫᱚ ᱵᱟᱦᱟ ᱜᱮᱵᱚᱱ ᱵᱟᱦᱟᱜᱼᱟ᱾ ᱦᱳᱭ, ᱛᱟᱨᱯᱚᱨᱮ ᱢᱟᱜ ᱢᱚᱬᱮ᱾ ᱢᱟᱜ ᱢᱚᱬᱮ᱾ ᱚᱱᱟ ᱛᱟᱭᱚᱢ ᱪᱚᱱᱫᱨᱚ ᱴᱩᱰᱩ ᱠᱩᱠᱞᱤ ᱫᱚᱦᱚ ᱠᱟᱫᱟᱭ ᱡᱮ, ᱜᱚᱢᱠᱮ, ᱥᱚᱦᱨᱟᱭ ᱨᱮ ᱵᱮᱞᱮ ᱪᱮᱫᱟᱜ ᱵᱚ ᱵᱚᱸᱜᱟᱭᱟ? ᱚᱱᱟ ᱵᱟᱠᱷᱨᱟᱛᱮ ᱠᱷᱟᱴᱚ ᱢᱟᱪᱷᱟᱛᱮ ᱢᱤᱫ ᱵᱟᱨ ᱠᱟᱛᱷᱟ ᱵᱤᱱ ᱞᱟᱹᱭᱟ᱾ ᱟᱫᱚ ᱱᱚᱣᱟ ᱥᱚᱦᱨᱟᱭ ᱨᱮᱱᱟᱜ ᱵᱚᱸᱜᱟ ᱵᱩᱨᱩ ᱫᱚ ᱦᱩᱭᱩᱜ ᱠᱟᱱᱟ ᱜᱟᱹᱭ ᱠᱟᱰᱟ ᱵᱚᱸᱜᱟ ᱵᱩᱨᱩ᱾ ᱟᱨ ᱜᱟᱹᱭ ᱠᱟᱰᱟ ᱫᱚ ᱢᱟᱹᱱᱢᱤ ᱠᱷᱚᱱ ᱞᱟᱦᱟ ᱨᱮᱱ ᱥᱤᱨᱡᱚᱱ ᱠᱟᱱᱟ ᱠᱚ᱾ ᱟᱫᱚ ᱢᱟᱹᱱᱢᱤ ᱠᱷᱚᱱ ᱞᱟᱦᱟ ᱨᱮᱱ ᱥᱤᱨᱡᱚᱱ ᱠᱟᱱ ᱠᱷᱟᱱ ᱠᱚ, ᱩᱱᱠᱩ ᱡᱚᱠᱷᱚᱱ ᱵᱚᱱ ᱥᱮᱵᱟ ᱟᱠᱚ ᱠᱟᱱᱟ, ᱟᱵᱚᱨᱮᱱ ᱡᱟᱦᱟᱸ ᱵᱚᱸᱜᱟ ᱵᱩᱨᱩ ᱩᱱᱠᱩ ᱢᱟ ᱥᱤᱢ ᱫᱟᱲᱮ ᱛᱮᱵᱚᱱ ᱥᱮᱵᱟᱭᱮᱫ ᱠᱚᱣᱟ᱾ ᱛᱟᱦᱞᱮ ᱚᱱᱟᱛᱮ ᱟᱫᱚ ᱱᱩᱠᱩ ᱫᱚ ᱜᱟᱹᱭ ᱠᱟᱰᱟ ᱫᱚ ᱥᱤᱢ ᱫᱚ ᱱᱟᱜ ᱚᱠᱟ ᱞᱮᱠᱟᱢ ᱮᱢᱟᱭᱟ? ᱦᱳᱭ᱾ ᱚᱱᱟᱛᱮ ᱩᱱᱠᱩ ᱫᱚ ᱚᱱᱟ ᱵᱮᱞᱮ ᱵᱚᱱ ᱞᱮᱵᱮᱫ ᱦᱚᱪᱚᱭᱮᱫ ᱠᱚᱣᱟ᱾ ᱟᱪᱪᱷᱟ᱾ ᱱᱚᱣᱟ ᱠᱚᱫᱚ ᱜᱩᱨᱩ ᱠᱚᱴᱷᱮᱱ ᱟᱸᱡᱚᱢ ᱟᱠᱟᱫᱟ᱾ ᱫᱚᱥᱟᱨ ᱠᱟᱛᱷᱟ ᱫᱚ, ᱡᱚᱠᱷᱚᱱ ᱜᱟᱹᱭ ᱠᱟᱰᱟ ᱫᱚᱢᱮ ᱠᱚ ᱟᱹᱲᱤᱥ ᱟᱠᱟᱱᱟ, ᱴᱷᱟᱹᱠᱩᱨ ᱴᱷᱮᱱ ᱦᱟᱸᱜ ᱠᱚ ᱟᱹᱯᱤᱞ ᱟᱠᱟᱫᱟ ᱡᱮ ᱟᱞᱮ ᱫᱚ ᱟᱫᱚ ᱵᱟᱞᱮ ᱛᱟᱦᱮᱱᱟ ᱫᱷᱟᱹᱨᱛᱤ ᱨᱮ᱾ ᱩᱱ ᱥᱚᱢᱚᱭ ᱴᱷᱟᱹᱠᱩᱨ ᱮ ᱢᱮᱛᱟ ᱠᱚ ᱠᱟᱱᱟ, "ᱵᱟᱝᱟ, ᱤᱧ ᱢᱟᱹᱱᱢᱤᱧ ᱵᱩᱡᱷᱟᱹᱣ ᱦᱚᱪᱚ ᱠᱚᱣᱟ, ᱢᱟᱨᱟᱝ ᱵᱩᱨᱩᱧ ᱵᱷᱮᱡᱟᱭᱮ ᱠᱟᱱᱟ, ᱟᱯᱮ ᱴᱷᱤᱠ ᱠᱚ ᱥᱮᱵᱟ ᱯᱮᱭᱟ᱾" ᱟᱪᱪᱷᱟ᱾ ᱟᱫᱚ ᱩᱱ ᱥᱚᱢᱚᱭ ᱠᱚ ᱞᱟᱹᱭ ᱮᱫᱟ, "ᱛᱟᱦᱞᱮ ᱟᱢ ᱟᱞᱮ ᱧᱮᱧᱮᱞᱮᱢ ᱪᱟᱞᱟᱜ ᱟᱢ ᱛᱚ?" ᱞᱟᱹᱭᱫᱟ, "ᱤᱧ ᱫᱚ ᱵᱟᱹᱧ ᱪᱟᱞᱟᱜ ᱨᱮᱦᱚᱸ ᱢᱟᱨᱟᱝ ᱵᱩᱨᱩ ᱡᱟᱦᱮᱨ ᱮᱨᱟ ᱠᱤᱱ ᱪᱟᱞᱟᱜᱼᱟ ᱦᱟᱸᱜ᱾" ᱛᱟᱦᱞᱮ ᱟᱞᱮ ᱪᱤᱠᱟᱹ ᱛᱮᱞᱮ ᱵᱩᱡᱷᱟᱹᱣᱟ ᱡᱮ ᱢᱟᱨᱟᱝ ᱵᱩᱨᱩ ᱠᱤᱱ ᱧᱮᱞ ᱠᱮᱫ ᱞᱮᱭᱟ, ᱥᱟᱹᱠᱷᱤᱭᱮᱱᱟ ᱠᱤᱱ ᱢᱮᱱᱛᱮ? ᱦᱳᱭ, ᱦᱳᱭ᱾ ᱟᱫᱚ ᱩᱱ ᱥᱚᱢᱚᱭ ᱦᱟᱸᱜ ᱡᱟᱦᱮᱨ ᱮᱨᱟᱭ ᱢᱮᱱ ᱞᱮᱫᱟ ᱡᱮ ᱴᱷᱤᱠ ᱫᱟᱜ ᱛᱟᱞᱟ ᱠᱷᱚᱱ ᱥᱮᱸᱜᱮᱞ ᱰᱷᱩᱵᱟᱹ ᱞᱮᱠᱟᱧ ᱨᱟᱠᱟᱵᱼᱟ ᱦᱟᱸᱜ᱾ ᱟᱪᱪᱷᱟ᱾ ᱢᱟᱱᱮ ᱥᱤᱧ ᱵᱚᱸᱜᱟ ᱞᱮᱠᱟᱧ ᱨᱟᱠᱟᱵᱼᱟ ᱦᱟᱸᱜ᱾ ᱞᱮᱠᱟ, ᱦᱮᱸ᱾ ᱟᱫᱚ ᱚᱱᱮ ᱚᱱᱟ ᱫᱟᱜ ᱛᱟᱞᱟ ᱠᱷᱚᱱ ᱥᱤᱧ ᱵᱚᱸᱜᱟ ᱞᱮᱠᱟᱭ ᱨᱟᱠᱟᱵ ᱫᱚ, ᱱᱚᱜᱼᱚ ᱱᱚᱣᱟ ᱚᱠᱟ ᱥᱚᱢᱚᱭ ᱫᱚ ᱦᱚᱭᱛᱳ ᱫᱟᱜ ᱮᱫᱟᱭ, ᱡᱟᱹᱯᱩᱫ ᱫᱟᱭ, ᱥᱮ ᱨᱤᱢᱤᱞ ᱠᱟᱫᱟᱭ, ᱛᱟᱦᱞᱮ ᱵᱟᱝ ᱧᱮᱞ ᱧᱟᱢᱚᱜᱼᱟᱭ᱾ ᱛᱟᱦᱞᱮ ᱚᱱᱮ ᱚᱱᱟ ᱠᱟᱛᱷᱟ ᱫᱤᱥᱟᱹ ᱠᱟᱛᱮ ᱜᱮ ᱚᱠᱟ ᱫᱤᱥᱚᱢ ᱚᱠᱟ ᱢᱩᱞᱩᱠ ᱨᱮᱪᱚ, ᱟᱫᱚ ᱚᱸᱰᱮ ᱫᱚ ᱵᱤᱞᱤ ᱠᱚ ᱫᱚᱲᱚᱢ ᱠᱮᱫᱟ᱾ ᱟᱪᱪᱷᱟ᱾ ᱟᱫᱚ ᱵᱤᱞᱤ ᱫᱚ ᱱᱟᱦᱟᱜ ᱯᱚᱥᱟᱜ ᱞᱮᱱᱠᱷᱟᱱ ᱫᱟᱜ ᱛᱟᱞᱟᱨᱮ ᱥᱟᱹᱨᱤᱜᱮ ᱟᱨᱟᱜ ᱜᱮ ᱧᱮᱞᱚᱜᱼᱟ᱾ ᱦᱳᱭ, ᱦᱳᱭ᱾ ᱟᱫᱚ ᱚᱱᱟ ᱫᱚ ᱯᱨᱚᱢᱟᱱ ᱮᱱᱟ ᱡᱮ ᱡᱟᱦᱮᱨ ᱮᱨᱟᱭ ᱦᱮᱡ ᱟᱠᱟᱱ ᱛᱮ ᱟᱞᱮᱭᱟᱜ ᱥᱮᱵᱟᱭ ᱧᱮᱞ ᱤᱫᱤ ᱠᱮᱫᱟ᱾ ᱧᱮᱞ ᱤᱫᱤ ᱠᱮᱫᱟ᱾ ᱱᱚᱜᱼᱚ ᱱᱟ ᱠᱟᱨᱚᱱ ᱛᱮ ᱜᱩᱨᱩ ᱠᱚᱣᱟᱜ ᱢᱚᱪᱟ ᱨᱤᱧ ᱟᱸᱡᱚᱢ ᱟᱠᱟᱫᱟ ᱡᱮ ᱵᱤᱞᱤ ᱫᱚᱠᱚ ᱫᱚᱲᱚᱢᱟ᱾ ᱟᱪᱪᱷᱟ, ᱟᱪᱪᱷᱟ᱾ ᱚᱱᱟ ᱛᱟᱭᱚᱢ ᱥᱨᱤᱠᱟᱱᱛᱚ ᱢᱟᱱᱰᱤ ᱠᱩᱠᱞᱤ ᱫᱚᱦᱚ ᱟᱠᱟᱫᱟᱭ, ᱜᱚᱢᱠᱮ, ᱟᱵᱚ ᱥᱚᱢᱟᱡᱽ ᱨᱮᱱ ᱦᱚᱲ ᱡᱩᱫᱤ ᱯᱟᱹᱥᱤ ᱠᱟᱛᱮ ᱠᱚ ᱜᱚᱡ ᱜᱩᱨᱚᱜᱼᱟ, ᱪᱮᱫᱟᱜ ᱵᱟᱵᱚ ᱵᱷᱟᱸᱰᱟᱱ ᱠᱚᱣᱟ? ᱦᱮᱸ, ᱟᱹᱰᱤ ᱡᱚᱛᱷᱟᱛ ᱠᱟᱛᱷᱟ ᱠᱟᱱᱟ᱾ ᱨᱟᱯᱟᱜ ᱥᱮ ᱛᱚᱯᱟᱜ ᱨᱮᱜᱮ ᱡᱚᱛᱚᱣᱟᱜ ᱵᱚ ᱪᱟᱵᱟᱭ ᱛᱟᱠᱚᱣᱟ᱾ ᱩᱱᱠᱩ ᱡᱩᱫᱤ ᱵᱚ ᱵᱚᱸᱜᱟ ᱛᱟᱞᱟ ᱠᱚᱣᱟ, ᱛᱟᱦᱚᱞᱮ ᱚᱥᱩᱵᱤᱫᱷᱟ ᱡᱟᱦᱟᱱᱟᱜ ᱦᱩᱭᱩᱜᱼᱟ ᱠᱤ? ᱦᱮᱸ, ᱟᱫᱚ ᱱᱚᱣᱟ ᱫᱚ ᱟᱹᱰᱤ ᱫᱟᱢᱟᱱ ᱠᱩᱠᱞᱤ ᱠᱟᱱᱟ ᱡᱮ ᱡᱟᱦᱟᱸᱭ ᱟᱠᱚ ᱛᱮᱠᱚ ᱡᱤᱣᱤ ᱠᱚ ᱠᱷᱚᱣᱟ ᱛᱟᱠᱚᱣᱟ, ᱢᱟᱱᱮ ᱠᱚ ᱯᱟᱹᱥᱤ ᱜᱚᱡ ᱞᱮᱠᱷᱟᱱ ᱵᱟᱵᱚᱱ ᱢᱮᱥᱟ ᱠᱚᱣᱟ᱾ ᱦᱳᱭ, ᱦᱳᱭ᱾ ᱟᱫᱚ ᱡᱟᱦᱟᱸ ᱥᱤᱨᱡᱚᱱᱤᱭᱟᱜ ᱥᱤᱨᱡᱚᱱ, ᱡᱮ ᱢᱤᱫᱴᱟᱝ ᱢᱟᱹᱱᱢᱤ ᱱᱚᱣᱟ ᱢᱚᱧᱪᱚᱯᱩᱨᱤ ᱨᱮ ᱡᱟᱱᱟᱢ ᱞᱮᱱᱠᱷᱟᱱᱮ ᱩᱱᱤᱭᱟᱜ ᱫᱚ ᱢᱤᱫᱴᱟᱝ ᱥᱤᱨ ᱪᱟᱹᱞᱤ ᱛᱟᱦᱮᱱᱟ, ᱚᱱᱟ ᱪᱟᱵᱟ ᱞᱮᱱᱠᱷᱟᱱ ᱩᱱᱤ ᱫᱚᱭ ᱪᱟᱞᱟᱜᱼᱟ ᱦᱟᱱᱟ ᱯᱩᱨᱤ᱾ ᱦᱳᱭ, ᱦᱳᱭ᱾ ᱛᱚ ᱚᱱᱟ ᱥᱤᱨᱡᱚᱱᱤᱭᱟᱜ ᱠᱟᱛᱷᱟ ᱵᱟᱝ ᱟᱸᱡᱚᱢ ᱠᱟᱛᱮ, ᱢᱟᱹᱱᱢᱤ ᱥᱟᱞᱟᱜ ᱵᱟᱝ ᱜᱟᱛᱚᱵ ᱠᱟᱛᱮ ᱩᱱᱤ ᱫᱚ ᱟᱡ ᱛᱮᱜᱮ ᱵᱷᱮᱜᱟᱨᱚᱜ ᱠᱟᱱᱟᱭ᱾ ᱦᱳᱭ, ᱦᱳᱭ᱾ ᱟᱫᱚ ᱚᱱᱮ ᱚᱱᱟ ᱠᱟᱨᱚᱱ ᱛᱮ ᱩᱱᱤ ᱫᱚ ᱵᱟᱵᱚᱱ ᱢᱮᱥᱟᱭᱟ, ᱟᱵᱚ ᱫᱚ ᱵᱟᱵᱚᱱ ᱵᱷᱤᱱᱟᱹᱭᱮ ᱠᱟᱱᱟ᱾ ᱟᱪᱪᱷᱟ, ᱟᱪᱪᱷᱟ᱾ ᱩᱱᱤ ᱫᱚ ᱟᱡ ᱜᱮ ᱟᱵᱚ ᱴᱷᱮᱱ ᱠᱷᱚᱱᱮ ᱵᱷᱤᱱᱟᱹᱜ ᱠᱟᱱᱟ᱾ ᱟᱪᱪᱷᱟ᱾ ᱟᱫᱚ ᱟᱡ ᱡᱚᱠᱷᱚᱱ ᱟᱵᱚ ᱴᱷᱮᱱ ᱠᱷᱚᱱᱮ ᱵᱷᱤᱱᱟᱹᱜ ᱠᱟᱱᱟ, ᱟᱫᱚ ᱟᱵᱚ ᱫᱚ ᱪᱮᱫ ᱵᱚᱱ ᱠᱟᱹᱢᱤᱭᱟ? ᱚᱱᱟ ᱛᱮᱜᱮ ᱵᱟᱵᱚᱱ ᱠᱟᱹᱢᱤᱭᱟ᱾ ᱟᱪᱪᱷᱟ᱾ ᱚᱱᱟ ᱛᱮᱜᱮ ᱩᱱᱠᱩ ᱫᱚ ᱥᱮᱛᱟ ᱯᱩᱥᱤ ᱞᱮᱠᱟ ᱠᱷᱟᱹᱞᱤ ᱵᱚᱱ ᱡᱟᱭᱜᱟ ᱜᱤᱰᱤ ᱠᱟᱠᱚᱣᱟ᱾ ᱟᱪᱪᱷᱟ, ᱟᱪᱪᱷᱟ᱾ ᱟᱫᱚ ᱩᱱᱠᱩ ᱢᱮᱥᱟ ᱞᱮᱠᱚ ᱠᱷᱟᱱ ᱯᱟᱞᱮᱫ ᱚᱥᱩᱵᱤᱫᱷᱟ ᱱᱚᱣᱟ ᱜᱮ ᱦᱩᱭᱩᱜ ᱜᱮᱪᱚᱝ, ᱡᱮ ᱩᱱᱤ ᱢᱟ ᱟᱵᱚ ᱥᱟᱶᱛᱮ ᱵᱟᱝ ᱛᱟᱦᱮᱱ ᱦᱚᱲ ᱠᱟᱱᱟᱭ᱾ ᱦᱳᱭ᱾ ᱛᱟᱦᱞᱮ ᱦᱟᱱᱟ ᱯᱩᱨᱤ ᱨᱮᱦᱚᱸ ᱯᱟᱪᱮᱫ ᱦᱟᱸᱜ ᱪᱮᱫ ᱮ ᱪᱤᱠᱟᱹᱭᱟ ᱱᱟᱦᱟᱜ? ᱟᱪᱪᱷᱟ᱾ ᱦᱚᱭᱛᱳ ᱵᱩᱜᱤ ᱦᱚᱲ ᱫᱚᱭ ᱵᱟᱝ ᱠᱟᱱᱟ, ᱚᱱᱟ ᱛᱮᱜᱮ ᱟᱭᱟᱜ ᱡᱤᱣᱤ ᱦᱚᱸ ᱵᱟᱭ ᱠᱩᱥᱤᱭᱟᱛᱟᱭ ᱠᱟᱱᱟ᱾ ᱟᱵᱚ ᱥᱟᱞᱟᱜ ᱛᱟᱦᱮᱱ ᱦᱚᱸ ᱵᱟᱝ ᱥᱟᱱᱟᱭᱮ ᱠᱟᱱᱟ᱾ ᱴᱷᱟᱹᱠᱩᱨᱟᱜ ᱟᱹᱨᱤᱪᱟᱹᱞᱤ ᱦᱚᱸ ᱢᱟᱱᱟᱣ ᱵᱟᱛᱟᱣ ᱵᱟᱝ ᱥᱟᱱᱟᱭᱮ ᱠᱟᱱᱟ᱾ ᱦᱳᱭ᱾ ᱚᱱᱟᱛᱮ ᱩᱱᱤ ᱫᱚ ᱵᱟᱵᱚᱱ ᱢᱮᱥᱟᱭᱮ ᱠᱟᱱᱟ᱾ ᱟᱪᱪᱷᱟ᱾ ᱟᱫᱚ ᱤᱱᱟᱹ ᱠᱟᱛᱷᱟ ᱯᱟᱹᱛᱭᱟᱹᱣ ᱠᱟᱛᱮ ᱜᱮ ᱱᱟᱦᱟᱜ ᱱᱤᱛ ᱫᱷᱟᱹᱨᱤᱡ ᱵᱟᱵᱚᱱ ᱠᱟᱹᱢᱤ ᱠᱟᱱᱟ ᱟᱨ ᱟᱞᱚᱵᱚᱱ ᱠᱟᱹᱢᱤ ᱢᱟ᱾ ᱟᱪᱪᱷᱟ, ᱟᱪᱪᱷᱟ᱾ ᱚᱱᱟ ᱛᱟᱭᱚᱢ ᱵᱳᱫᱽᱫᱚᱱᱟᱛᱷ ᱢᱟᱱᱰᱤ ᱠᱩᱠᱞᱤ ᱫᱚᱦᱚ ᱟᱠᱟᱫᱟᱭ ᱡᱮ, ᱜᱚᱢᱠᱮ, ᱟᱵᱚᱣᱟᱜ ᱯᱟᱹᱨᱤᱥ ᱫᱚ ᱚᱠᱚᱭᱮ ᱦᱟᱹᱴᱤᱧ ᱞᱮᱫᱟ? ᱦᱮᱸ, ᱱᱚᱣᱟ ᱦᱚᱸ ᱟᱹᱰᱤ ᱡᱚᱛᱷᱟᱛ ᱠᱟᱱᱟ᱾ ᱟᱫᱚ ᱟᱵᱚᱣᱟᱜ ᱯᱟᱹᱨᱤᱥ ᱫᱚ ᱦᱟᱹᱴᱤᱧ ᱞᱮᱫᱟ ᱠᱤᱱ ᱟᱵᱚᱨᱮᱱ ᱡᱟᱱᱟᱢ, ᱢᱟᱱᱮ ᱟᱹᱜᱤᱞ ᱡᱟᱱᱟᱢ ᱟᱭᱳ ᱵᱟᱵᱟ, ᱡᱟᱦᱟᱸᱭ ᱯᱤᱞᱪᱩ ᱦᱟᱲᱟᱢ ᱯᱤᱞᱪᱩ ᱵᱩᱲᱦᱤ᱾ ᱟᱪᱪᱷᱟ, ᱟᱪᱪᱷᱟ᱾ ᱚᱱᱟ ᱫᱚ ᱦᱟᱸᱜ ᱪᱮᱫ ᱞᱮᱠᱟ? ᱞᱟᱦᱟ ᱨᱤᱧ ᱞᱟᱹᱭ ᱠᱮᱫ ᱛᱟᱵᱚᱱᱟ, ᱯᱤᱞᱪᱩ ᱦᱟᱲᱟᱢ ᱯᱤᱞᱪᱩ ᱵᱩᱲᱦᱤ ᱫᱚ ᱢᱚᱬᱮ ᱠᱚᱲᱟ ᱛᱩᱨᱩᱭ ᱠᱩᱲᱤ ᱠᱚ ᱛᱟᱦᱮᱸ ᱠᱟᱱᱟ᱾ ᱢᱚᱬᱮ ᱠᱚᱲᱟ ᱛᱩᱨᱩᱭ ᱠᱩᱲᱤ ᱪᱟᱯᱟᱠᱤᱭᱟᱹ ᱡᱚᱲᱚᱵᱟᱹᱴᱤ ᱨᱩᱯ ᱨᱮᱠᱚ ᱧᱟᱯᱟᱢ ᱞᱮᱱᱟ᱾ ᱢᱚᱬᱮ ᱠᱚᱲᱟ ᱢᱚᱬᱮ ᱠᱩᱲᱤ ᱠᱚ ᱵᱟᱯᱞᱟᱭᱮᱱᱟ᱾ ᱛᱟᱭᱚᱢ ᱟᱨ ᱡᱟᱦᱟᱸᱭ ᱥᱟᱨᱮᱡ ᱮᱱᱟ, ᱩᱱᱤ ᱦᱚᱸ ᱦᱟᱸᱜ ᱛᱟᱭᱚᱢ ᱛᱮ ᱵᱟᱯᱞᱟᱜ ᱠᱟᱱᱟᱭ᱾ ᱟᱫᱚ ᱚᱱᱟ ᱫᱚ ᱟᱹᱰᱤ ᱢᱟᱨᱟᱝ ᱠᱟᱹᱦᱱᱤ ᱠᱟᱱᱟ᱾ ᱩᱱᱤ ᱫᱚ ᱢᱩᱨᱩᱢ ᱮᱸᱜᱟ ᱦᱚᱯᱚᱱ ᱥᱟᱞᱟᱜ ᱠᱚ ᱵᱟᱯᱞᱟ ᱠᱮᱫᱮᱭᱟ᱾ ᱟᱫᱚ ᱩᱱᱤ ᱢᱩᱨᱩᱢ ᱮᱸᱜᱟ ᱫᱚ ᱱᱟᱦᱟᱜ ᱵᱚᱸᱜᱟ ᱠᱩᱲᱤ ᱠᱟᱱ ᱜᱮᱭᱟᱭ᱾ ᱟᱪᱪᱷᱟ᱾ ᱩᱱᱤ ᱡᱟᱦᱟᱸᱭ ᱛᱩᱨᱩᱭ ᱠᱩᱲᱤ, ᱡᱟᱦᱟᱸᱭ ᱵᱟᱯᱞᱟ ᱵᱟᱝ ᱦᱩᱭ ᱠᱟᱱᱟ, ᱩᱱᱤ ᱵᱟᱯᱞᱟ ᱦᱚᱪᱚ ᱞᱟᱹᱜᱤᱫ ᱛᱮᱜᱮ ᱥᱮᱨᱢᱟᱯᱩᱨᱤ ᱠᱷᱚᱱ ᱢᱤᱫᱴᱟᱝ ᱵᱚᱸᱜᱟ ᱠᱩᱲᱤ ᱠᱚ ᱵᱷᱮᱡᱟ ᱠᱮᱫᱮᱭᱟ ᱡᱮ, "ᱟᱢ ᱩᱱᱤ ᱞᱟᱹᱜᱤᱫ ᱡᱩᱨᱤ ᱧᱟᱢᱮ ᱢᱮ, ᱢᱟᱱᱮ ᱡᱚᱱᱢᱚᱭᱮᱢ᱾" ᱟᱪᱪᱷᱟ᱾ ᱛᱟᱦᱞᱮ ᱩᱱᱤ ᱵᱚᱸᱜᱟ ᱠᱩᱲᱤ ᱫᱚ ᱫᱷᱟᱹᱨᱛᱤ ᱨᱮᱫᱚ ᱢᱩᱨᱩᱢ ᱮᱸᱜᱟ ᱞᱮᱠᱟᱛᱮ ᱩᱯᱮᱞ ᱮᱱᱟᱭ᱾ ᱟᱪᱪᱷᱟ᱾ ᱟᱫᱚ ᱩᱱᱤ ᱢᱩᱨᱩᱢ ᱮᱸᱜᱟᱭᱤᱡ ᱫᱚ ᱢᱟᱹᱱᱢᱤ ᱜᱤᱫᱽᱨᱟᱹᱭ ᱛᱟᱦᱮᱸ ᱠᱟᱱᱟ᱾ ᱟᱫᱚ ᱩᱱᱤ ᱢᱩᱨᱩᱢ ᱮᱸᱜᱟ ᱫᱤᱱ ᱜᱮ ᱵᱟᱦᱟᱭ ᱡᱚᱢ ᱛᱮ ᱩᱱᱠᱩ ᱫᱚ ᱫᱤᱥᱚᱢ ᱛᱮᱠᱚ ᱥᱮᱸᱫᱽᱨᱟ ᱞᱮᱫᱮᱭᱟ᱾ ᱟᱪᱪᱷᱟ᱾ ᱟᱫᱚ ᱠᱚ ᱥᱮᱸᱫᱽᱨᱟ ᱞᱮᱫᱮ ᱠᱷᱟᱱ ᱟᱫᱚ ᱠᱚ ᱜᱚᱡ ᱠᱮᱫᱮᱭᱟ ᱥᱟᱦᱟᱨ ᱵᱮᱰᱟ ᱨᱮ᱾ ᱟᱫᱚ ᱩᱱ ᱫᱚ ᱠᱤᱱᱛᱩ ᱩᱱᱠᱩ ᱢᱚᱬᱮ ᱵᱚᱭᱦᱟ ᱨᱮᱱ ᱜᱤᱫᱟᱹᱨ ᱠᱚᱠᱚ ᱥᱟᱸᱜᱮ ᱠᱟᱱᱟ, ᱩᱱᱠᱩ ᱨᱮᱱ ᱟᱨᱚ ᱜᱚᱲᱚᱢ ᱠᱚ, ᱫᱟᱫᱟ ᱠᱚ ᱟᱹᱰᱤ ᱠᱚ ᱥᱟᱸᱜᱮ ᱠᱟᱱᱟ᱾ ᱟᱫᱚ ᱚᱱᱟ ᱥᱮᱸᱫᱽᱨᱟ ᱡᱤᱞ ᱠᱚ ᱡᱚᱢ ᱠᱮᱫᱟ ᱥᱟᱦᱟᱨ ᱵᱮᱰᱟ ᱨᱮ, ᱟᱫᱚ ᱠᱚ ᱨᱩᱣᱟᱹᱲ ᱦᱤᱡᱩᱜ ᱠᱟᱱᱟ᱾ ᱟᱪᱪᱷᱟ᱾ ᱡᱚᱠᱷᱚᱱ ᱠᱚ ᱨᱩᱣᱟᱹᱲ ᱦᱤᱡᱩᱜ ᱠᱟᱱᱟ, ᱩᱱ ᱥᱚᱢᱚᱭ ᱱᱟᱦᱟᱜ ᱯᱤᱞᱪᱩ ᱦᱟᱲᱟᱢ ᱯᱤᱞᱪᱩ ᱫᱚ ᱜᱤᱫᱽᱨᱟᱹ ᱯᱟᱸᱡᱟ ᱠᱤᱱ ᱪᱟᱞᱟᱣ ᱟᱠᱟᱱᱟ᱾ ᱟᱫᱚ ᱦᱚᱨ ᱫᱷᱟᱨᱮ ᱠᱤᱱ ᱠᱩᱸᱵᱟᱹ ᱟᱠᱟᱱᱟ᱾ ᱟᱫᱚ ᱩᱱᱠᱩ ᱡᱟᱦᱟᱸᱭ ᱥᱮᱸᱫᱽᱨᱟ ᱠᱚᱲᱟ ᱠᱚ ᱫᱟᱜ ᱛᱮᱛᱟᱝ ᱟᱠᱟᱫ ᱠᱚᱛᱮ ᱫᱟᱜ ᱧᱩ ᱠᱚ ᱦᱤᱡᱩᱜ ᱠᱟᱱᱟ ᱚᱱᱟ ᱠᱩᱸᱵᱟᱹ ᱚᱲᱟᱜ ᱛᱮ᱾ ᱦᱳᱭ᱾ ᱟᱫᱚ ᱚᱱᱠᱟᱜᱮ ᱢᱟᱱᱮ ᱫᱚᱢᱮᱞ ᱫᱚᱢᱮᱞ ᱠᱚ ᱦᱤᱡᱩᱜ ᱠᱟᱱᱟ᱾ ᱟᱫᱚ ᱚᱠᱚᱭ ᱠᱚ ᱚᱠᱟ ᱞᱮᱠᱟ ᱠᱚ ᱢᱤᱫᱟ, ᱩᱱᱠᱩ ᱢᱤᱫ ᱢᱤᱫ ᱠᱚ ᱦᱤᱡᱩᱜ ᱠᱟᱱᱟ᱾ ᱟᱫᱚ ᱡᱟᱦᱟᱸᱭ ᱯᱳᱭᱞᱳ ᱢᱤᱫ ᱫᱚᱞ ᱠᱚ ᱦᱮᱡ ᱞᱮᱱᱟ, ᱩᱱᱠᱩ ᱫᱚ ᱯᱤᱞᱪᱩ ᱦᱟᱲᱟᱢ, ᱯᱤᱞᱪᱩ ᱵᱩᱲᱦᱤ ᱞᱟᱹᱭᱫᱟ, "ᱚᱠᱚᱭ ᱠᱟᱱᱟ ᱠᱚ, ᱵᱟᱹᱧ ᱴᱷᱤᱠᱟᱹᱭᱮᱫ ᱠᱚᱣᱟ", ᱫᱟᱜ ᱧᱩ ᱯᱚᱨ᱾ ᱦᱮᱸ᱾ ᱯᱤᱞᱪᱩ ᱦᱟᱲᱟᱢ ᱞᱟᱹᱭᱫᱟ ᱡᱮ, "ᱱᱩᱠᱩ ᱫᱚ ᱦᱟᱸᱥᱫᱟᱜ ᱦᱚᱲ ᱠᱟᱱᱟ ᱠᱚ᱾" ᱟᱪᱪᱷᱟ᱾ ᱢᱟᱱᱮ ᱟᱞᱟᱝ ᱨᱮᱱ ᱱᱩᱠᱩ ᱫᱚ ᱯᱳᱭᱞᱳ ᱜᱤᱫᱽᱨᱟᱹ᱾ ᱟᱞᱟᱝ ᱨᱮᱱ ᱟᱭᱳ ᱵᱟᱵᱟ ᱢᱟ ᱦᱟᱸᱥ ᱪᱮᱬᱮ, ᱦᱟᱸᱥᱤᱞ ᱪᱮᱬᱮ᱾ ᱦᱳᱭ᱾ ᱟᱨ ᱟᱞᱟᱝ ᱢᱟ ᱫᱟᱜ ᱨᱮᱞᱟᱝ ᱵᱩᱥᱟᱹᱲ ᱟᱠᱟᱱ᱾ ᱚᱱᱟᱛᱮ ᱟᱞᱟᱝᱤᱡ ᱯᱳᱭᱞᱳ ᱜᱤᱫᱟᱹᱨ ᱫᱚᱞᱟᱝ ᱧᱩᱛᱩᱢᱮ ᱠᱟᱱᱟ ᱦᱟᱸᱥᱫᱟ᱾ ᱟᱪᱪᱷᱟ᱾ ᱚᱸᱰᱮ ᱦᱟᱸᱜ ᱯᱤᱞᱪᱩ ᱦᱟᱲᱟᱢ ᱯᱤᱞᱪᱩ ᱵᱩᱲᱦᱤ ᱯᱟᱹᱨᱤᱥ ᱠᱤᱱ ᱦᱟᱹᱴᱤᱧ ᱮᱫᱟ᱾ ᱟᱫᱚ ᱱᱚᱝᱠᱟ ᱜᱮ ᱡᱟᱦᱟᱸᱭ ᱫᱚᱞ ᱢᱟᱨᱮ ᱞᱩᱵᱩᱜ ᱯᱚᱴᱚᱢ ᱠᱟᱛᱮ ᱠᱚ ᱥᱮᱸᱫᱽᱨᱟ ᱠᱚ ᱪᱟᱞᱟᱣ ᱞᱮᱱᱟ, ᱩᱱᱠᱩ ᱠᱚ ᱦᱩᱭᱱᱟ ᱢᱟᱱᱰᱤ᱾ ᱡᱟᱦᱟᱸᱭ ᱥᱩᱡ ᱪᱮᱬᱮ ᱠᱚ ᱜᱚᱡ ᱞᱮᱫᱮᱭᱟ, ᱩᱱᱠᱩ ᱠᱚ ᱦᱩᱭᱱᱟ ᱥᱚᱨᱮᱱ᱾ ᱡᱟᱦᱟᱸᱭ ᱦᱮᱸᱫᱮ ᱢᱩᱨᱩᱢ ᱠᱚ ᱢᱟᱜ ᱞᱮᱫᱮᱭᱟ, ᱩᱱᱠᱩ ᱠᱚ ᱦᱩᱭᱱᱟ ᱦᱮᱢᱵᱨᱚᱢ᱾ ᱡᱟᱦᱟᱸᱭ ᱠᱤᱠᱤᱨ ᱪᱮᱬᱮ ᱠᱚ ᱜᱚᱡ ᱠᱟᱱ ᱛᱟᱦᱮᱸᱫ, ᱩᱱᱠᱩ ᱠᱚ ᱦᱩᱭᱱᱟ ᱠᱤᱥᱠᱩ᱾ ᱡᱟᱦᱟᱸᱭ ᱰᱩ ᱰᱩᱠᱩᱨ ᱠᱚ ᱜᱚᱡ ᱞᱮᱫᱮᱭᱟ, ᱩᱱᱠᱩ ᱴᱩᱰᱩ᱾ ᱡᱟᱦᱟᱸᱭ ᱵᱟᱥᱠᱮ ᱫᱟᱠᱟ ᱯᱚᱴᱚᱢ ᱠᱟᱛᱮ ᱠᱚ ᱥᱮᱸᱫᱽᱨᱟ ᱠᱚ ᱪᱟᱞᱟᱣ ᱞᱮᱱᱟ, ᱩᱱᱠᱩ ᱵᱟᱥᱠᱮ᱾ ᱡᱟᱦᱟᱸᱭ ᱵᱮᱥ ᱪᱟᱛᱚᱢ ᱛᱮᱠᱚ ᱩᱢᱩᱞ ᱞᱮᱫᱟ, ᱢᱟᱱᱮ ᱵᱚᱦᱚᱜ ᱡᱟᱴᱟ ᱞᱮᱱ ᱛᱟᱠᱚᱣᱟ, ᱵᱮᱥᱨᱟ, ᱩᱱᱠᱩ ᱠᱚ ᱦᱩᱭᱱᱟ ᱵᱮᱥᱨᱟ᱾ ᱟᱨ ᱡᱟᱦᱟᱸᱭ ᱰᱟᱹᱰᱩ ᱪᱟᱣᱞᱮᱢ ᱜᱚᱡ ᱞᱮᱫᱮᱭᱟ, ᱩᱱᱤ ᱰᱚᱴᱠᱟ᱾ ᱡᱟᱦᱟᱸᱭ ᱯᱟᱣᱨᱟ ᱯᱚᱛᱟᱢ ᱜᱚᱡ ᱞᱮᱫᱮᱭᱟ, ᱩᱱᱤ ᱦᱩᱭᱱᱟ ᱯᱟᱹᱣᱨᱤᱭᱟᱹ᱾ ᱰᱚᱴᱠᱟ, ᱯᱟᱹᱣᱨᱤᱭᱟᱹ, ᱪᱤᱞᱤ ᱠᱚᱧ ᱞᱟᱹᱭ ᱠᱮᱫ ᱠᱚᱣᱟ? ᱦᱟᱸᱥᱫᱟ, ᱢᱟᱱᱰᱤ, ᱥᱚᱨᱮᱱ, ᱦᱮᱢᱵᱨᱚᱢ, ᱠᱤᱥᱠᱩ, ᱴᱩᱰᱩ, ᱵᱟᱥᱠᱮ, ᱵᱟᱥᱠᱮ ᱫᱟᱠᱟ ᱯᱚᱴᱚᱢ ᱠᱟᱛᱮ ᱡᱟᱦᱟᱸᱭ ᱵᱟᱥᱠᱮ, ᱵᱮᱥᱨᱟ, ᱰᱚᱸᱲᱠᱟ, ᱪᱚᱬᱮ᱾ ᱡᱟᱦᱟᱸᱭ ᱪᱤᱛᱨᱤ ᱜᱚᱡ ᱮᱱ ᱛᱟᱦᱮᱸᱫ, ᱩᱱᱤ ᱫᱚ ᱪᱚᱬᱮ ᱧᱩᱛᱩᱢ ᱟᱫᱮᱭᱟ, ᱡᱮ ᱩᱱᱤ ᱫᱚ ᱵᱟᱢ ᱧᱮᱞᱮ ᱠᱟᱱᱟ? ᱪᱤᱛᱨᱤ ᱜᱚᱡ ᱠᱟᱱᱟ, ᱩᱱᱤ ᱫᱚ ᱪᱚᱬᱮ ᱯᱟᱹᱨᱤᱥ ᱠᱟᱱᱟᱭ᱾ ᱚᱱᱮ ᱚᱱᱠᱟ ᱜᱮ ᱡᱟᱦᱟᱸᱭ ᱢᱩᱨᱢᱩ ᱮᱸᱜᱟ ᱦᱚᱯᱚᱱ, ᱩᱱᱤ ᱦᱚᱸ ᱩᱱᱠᱩ ᱥᱟᱞᱟᱜ ᱠᱚ ᱟᱹᱜᱩ ᱫᱟᱲᱮᱭᱟᱭ ᱠᱟᱱᱟ, ᱩᱱᱤ ᱫᱚ ᱦᱩᱭᱱᱟᱭ ᱢᱩᱨᱢᱩ ᱯᱟᱹᱨᱤᱥ᱾ ᱱᱚᱜᱼᱚᱭ 12 ᱞᱮᱠᱟᱱ ᱠᱟᱨᱚᱱ ᱛᱮ, 12 ᱞᱮᱠᱟ ᱠᱚ ᱛᱟᱦᱮᱸ ᱠᱟᱱ ᱛᱮ, 12 ᱞᱮᱠᱟ ᱠᱚ ᱠᱟᱹᱢᱤ ᱞᱮᱫ ᱛᱮ, 12 ᱯᱟᱹᱨᱤᱥ ᱫᱚ ᱯᱤᱞᱪᱩ ᱦᱟᱲᱟᱢ ᱜᱮ ᱦᱟᱹᱴᱤᱧ ᱟᱠᱟᱫ ᱠᱚᱣᱟ᱾ ᱟᱪᱪᱷᱟ, ᱟᱪᱪᱷᱟ᱾ ᱚᱱᱟ ᱛᱟᱭᱚᱢ ᱵᱤᱱᱚᱭ ᱴᱩᱰᱩ ᱠᱩᱠᱞᱤ ᱫᱚᱦᱚ ᱟᱠᱟᱫᱟᱭ ᱡᱮ, ᱜᱚᱢᱠᱮ, ᱵᱟᱯᱞᱟ ᱨᱮ ᱥᱮ ᱵᱟᱯᱞᱟ ᱪᱷᱟᱢᱰᱟ ᱞᱟᱛᱟᱨ ᱨᱮ ᱢᱟᱛᱠᱚᱢ ᱫᱟᱨᱮ ᱪᱮᱫᱟᱜ ᱠᱚ ᱵᱤᱫᱟ? ᱦᱮᱸ᱾ ᱚᱸᱰᱮ ᱧᱮᱞ ᱦᱩᱭ ᱠᱟᱱᱟ ᱡᱮ ᱥᱟᱨᱡᱚᱢ, ᱢᱟᱛᱠᱚᱢ ᱟᱨ ᱥᱮᱠᱨᱮᱡ ᱠᱚ ᱵᱤᱫᱟ᱾ ᱵᱤᱫᱟ ᱠᱚ, ᱦᱳᱭ᱾ ᱟᱫᱚ ᱱᱚᱣᱟ ᱫᱚ ᱦᱟᱸᱜ ᱵᱟᱰᱟᱭ ᱠᱟᱫᱟ ᱵᱚᱱ ᱟᱨ ᱵᱟᱝ ᱵᱟᱰᱟᱭ ᱢᱟᱵᱚᱱ, ᱞᱟᱦᱟ ᱨᱤᱧ ᱞᱟᱹᱭ ᱠᱟᱫᱟ ᱡᱮ ᱫᱟᱨᱮ ᱠᱚᱫᱚ ᱟᱵᱚᱨᱮᱱ ᱵᱚᱸᱜᱟ ᱵᱩᱨᱩ ᱠᱟᱱᱟ ᱠᱚ᱾ ᱟᱨ ᱢᱤᱢᱤᱫᱴᱟᱝ ᱫᱟᱨᱮ ᱢᱤᱢᱤᱫᱴᱟᱝ ᱵᱚᱸᱜᱟ ᱯᱨᱚᱛᱤᱠ ᱠᱟᱱᱟ ᱥᱮ ᱩᱯᱨᱩᱢ ᱠᱟᱱᱟ᱾ ᱟᱫᱚ ᱚᱱᱠᱟ ᱞᱮᱠᱟᱛᱮ ᱥᱟᱨᱡᱚᱢ ᱫᱟᱨᱮ ᱫᱚ ᱦᱩᱭᱩᱜ ᱠᱟᱱᱟ ᱢᱟᱨᱟᱝ ᱵᱩᱨᱩ, ᱟᱨ ᱡᱟᱦᱮᱨ ᱮᱨᱟ ᱫᱚ ᱦᱩᱭᱩᱜ ᱠᱟᱱᱟ ᱢᱟᱛᱠᱚᱢ ᱫᱟᱨᱮ᱾ ᱚᱱᱟ ᱛᱮᱜᱮ ᱟᱵᱚ ᱫᱚ ᱡᱟᱦᱮᱨ ᱮᱨᱟ, ᱢᱟᱱᱮ ᱪᱮᱫ ᱯᱨᱚᱛᱤᱠ ᱡᱟᱦᱟᱸ ᱫᱤᱠᱩ ᱛᱮᱠᱚ ᱞᱟᱹᱭᱟ, ᱚᱱᱟ ᱞᱮᱠᱟ ᱛᱮᱜᱮ ᱢᱟᱛᱠᱚᱢ ᱰᱟᱹᱨ ᱫᱚᱵᱚᱱ ᱵᱤᱫ ᱮᱫᱟ᱾ ᱟᱪᱪᱷᱟ, ᱟᱪᱪᱷᱟ᱾ ᱟᱨ ᱚᱱᱠᱟ ᱞᱮᱠᱟ ᱛᱮᱜᱮ ᱚᱱᱮ ᱡᱟᱦᱟᱸ ᱵᱚᱱ ᱵᱤᱫᱟᱹᱭ ᱠᱚᱫᱚ, ᱚᱱᱟ ᱢᱟ ᱱᱟᱦᱟᱜ ᱪᱷᱟᱢᱰᱟ ᱠᱷᱚᱱ ᱵᱟᱦᱨᱮ ᱵᱚᱱ ᱵᱤᱫᱟᱹᱭ ᱠᱚᱣᱟ ᱥᱮ? ᱦᱳᱭ, ᱦᱳᱭ, ᱦᱳᱭ᱾ ᱛᱚ ᱡᱟᱦᱟᱸ ᱴᱷᱮᱱ ᱵᱚᱱ ᱵᱤᱫᱟᱹᱭ ᱠᱚᱣᱟ, ᱚᱱᱟ ᱵᱚᱱ ᱞᱟᱹᱭᱟ ᱢᱟᱛᱠᱚᱢ ᱵᱩᱴᱟᱹ᱾ ᱢᱟᱛᱠᱚᱢ ᱵᱩᱴᱟᱹ᱾ ᱠᱟᱨᱚᱱ ᱚᱱᱟ ᱫᱚ ᱡᱟᱦᱮᱨ ᱟᱭᱳᱣᱟᱜ ᱩᱢᱩᱞ ᱠᱷᱚᱱ ᱵᱚᱱ ᱵᱤᱫᱟᱹᱭ ᱠᱟᱱᱟ ᱠᱩᱲᱤ ᱜᱤᱫᱽᱨᱟᱹ᱾ ᱟᱪᱪᱷᱟ᱾ ᱚᱱᱟᱛᱮ ᱪᱷᱟᱢᱰᱟ ᱨᱮᱫᱚ ᱢᱟᱛᱠᱚᱢ ᱫᱟᱨᱮ ᱵᱚᱱ ᱵᱤᱫ ᱮᱫᱟ᱾ ᱟᱪᱪᱷᱟ᱾ ᱴᱷᱤᱠᱟᱹᱱ ᱜᱮᱭᱟ᱾ ᱛᱟᱦᱚᱞᱮ ᱛᱮᱦᱮᱧᱟᱜ ᱠᱩᱠᱞᱤ ᱨᱚᱯᱚᱲ ᱟᱠᱷᱲᱟ ᱫᱚ ᱱᱤᱱᱟᱹᱜ ᱜᱷᱟᱹᱲᱤᱡ, ᱱᱤᱭᱟᱹ ᱫᱷᱟᱹᱨᱤᱡ ᱜᱮ ᱟᱫᱚ ᱥᱟᱯᱲᱟᱣ ᱞᱮᱱᱟ᱾ ᱛᱟᱭᱚᱢ ᱫᱟᱨᱟᱢ ᱟᱨᱦᱚᱸ ᱵᱚᱱ ᱧᱮᱞᱟ ᱱᱚᱝᱠᱟᱱᱟᱜ ᱠᱩᱠᱞᱤ ᱛᱮᱞᱟ, ᱟᱯᱮ ᱠᱚᱣᱟᱜ ᱠᱩᱠᱞᱤ ᱛᱮᱞᱟ ᱟᱥ ᱨᱮᱞᱮ ᱛᱟᱦᱮᱸᱭᱮᱱᱟ, ᱛᱟᱺᱜᱤ ᱨᱮᱞᱮ ᱛᱟᱦᱮᱸᱭᱮᱱᱟ᱾ ᱠᱩᱠᱞᱤ ᱠᱚ ᱵᱷᱮᱡᱟᱭ ᱛᱟᱵᱚᱱ ᱯᱮ᱾ ᱟᱨ ᱥᱟᱶᱛᱮ ᱜᱩᱨᱩ ᱵᱟᱵᱟ ᱢᱮᱱᱟᱭᱟ, ᱜᱩᱨᱩ ᱵᱟᱵᱟ ᱟᱯᱮ ᱠᱚᱣᱟᱜ ᱠᱩᱠᱞᱤ ᱨᱮᱱᱟᱜ ᱛᱮᱞᱟ ᱠᱚᱭ ᱮᱢ ᱛᱟᱵᱚᱱᱟ᱾ ᱢᱟ ᱛᱟᱦᱚᱞᱮ ᱱᱤᱭᱟᱹ ᱜᱷᱟᱹᱲᱤ ᱫᱚ ᱥᱟᱱᱟᱢ ᱠᱚᱴᱷᱮᱱ ᱜᱮ ᱡᱚᱦᱟᱨ ᱪᱟᱞ ᱠᱟᱛᱮ ᱵᱤᱫᱟᱹᱭ ᱦᱟᱛᱟᱣ ᱦᱩᱭᱩᱜ ᱠᱟᱱᱟ᱾ ᱢᱟ ᱛᱟᱦᱚᱞᱮ ᱥᱟᱱᱟᱢ ᱠᱚᱜᱮ ᱡᱚᱦᱟᱨ᱾ ᱡᱚᱦᱟᱨ, ᱡᱚᱦᱟᱨ᱾